Santali's first original poetry channel. ᱚᱱᱚᱬᱦᱮ ᱯᱮᱲᱟ ᱫᱟᱫᱟ᱾ ᱚᱱᱚᱞᱤᱭᱟᱹ ᱢᱟᱱ ᱠᱷᱮᱨᱣᱟᱞ ᱥᱚᱨᱮᱱ᱾ ᱟᱲᱟᱝ ᱨᱮ ᱦᱟᱹᱨᱭᱟᱹᱲ ᱵᱟᱫᱚᱞᱤ᱾ ᱧᱤᱫᱟᱹ 1 ᱴᱟᱲᱟᱝ, ᱯᱟᱴᱟᱵᱤᱸᱫᱷᱟᱹ ᱢᱩᱪᱟᱹᱫ ᱦᱤᱞᱳᱜ᱾ ᱢᱤᱞᱚᱱ ᱯᱩᱱ ᱪᱟᱠᱟ ᱜᱟᱹᱰᱤᱛᱮ ᱯᱟᱴᱟᱵᱤᱸᱫᱷᱟᱹ ᱠᱷᱚᱱᱮ ᱨᱩᱣᱟᱹᱲ ᱠᱟᱱᱟ ᱮᱠᱞᱟ ᱜᱮ᱾ ᱥᱤᱞᱫᱟᱹ ᱥᱠᱩᱞ ᱥᱩᱨ ᱰᱟᱦᱟᱨ ᱨᱮ ᱵᱩᱡᱩᱜ ᱵᱩᱡᱩᱜ ᱜᱟᱭᱟᱱ ᱧᱮᱧᱮᱞ ᱦᱚᱲ᱾ ᱜᱟᱭᱟᱱ ᱨᱮᱱᱟᱜ ᱧᱩᱛᱩᱢ ᱤᱧ ᱫᱚ ᱩᱰᱟᱹᱱ ᱜᱟᱹᱰᱤ ᱨᱮ, ᱥᱟᱱᱛᱟᱲ ᱥᱟᱶᱛᱟ ᱛᱟᱞᱟ ᱴᱟᱺᱰᱤ ᱨᱮ᱾ ᱚᱱᱚᱞᱤᱭᱟᱹ ᱥᱟᱶᱛᱟ ᱥᱤᱵᱚᱲᱤᱭᱟᱹ᱾ ᱵᱩᱡᱩᱜ ᱵᱩᱡᱩᱜ ᱦᱚᱲ ᱯᱟᱨᱚᱢ ᱠᱟᱛᱮ ᱡᱷᱟᱲᱜᱨᱟᱢ ᱥᱮᱫ ᱪᱟᱞᱟᱜ ᱥᱤᱞᱫᱟᱹ ᱪᱚᱠ ᱨᱮ ᱜᱟᱹᱰᱤ ᱠᱷᱚᱱᱮ ᱟᱬᱜᱚᱭᱮᱱᱟ᱾ ᱥᱤᱜᱟᱨᱮᱴ ᱫᱷᱚᱨᱟᱣ ᱠᱟᱛᱮ ᱜᱚᱴᱟᱭ ᱠᱚᱭᱚᱜ ᱵᱟᱲᱟᱭᱮᱫᱟ᱾ ᱩᱭᱦᱟᱹᱨ ᱮᱫᱟᱭ, ᱥᱟᱹᱨᱤᱜᱮ, ᱥᱟᱹᱨᱤᱜᱮ ᱥᱟᱱᱛᱟᱲ ᱠᱚᱫᱚ ᱯᱚᱨᱚᱵᱽ ᱧᱮᱧᱮᱞ ᱛᱮᱫᱚ ᱠᱚ ᱯᱟᱹᱨᱩᱠᱷᱤᱭᱟᱹ ᱜᱮᱭᱟ᱾ ᱠᱚᱭᱚᱜ ᱠᱚᱭᱚᱜ ᱛᱮ ᱢᱤᱫᱴᱟᱝ ᱦᱟᱨᱟ ᱡᱷᱟᱲᱢᱟᱴ ᱠᱩᱲᱤ ᱨᱮ ᱢᱮᱫ ᱰᱷᱟᱝ ᱮᱱ ᱛᱟᱭᱟ᱾ ᱢᱳᱵᱟᱭᱤᱞ ᱛᱮ ᱨᱟᱜ ᱟᱛᱮ ᱨᱚᱲ ᱮᱫᱟᱭ, ᱮᱜᱮᱨ ᱮᱫᱟᱭ᱾ ᱟᱡ ᱥᱩᱨ ᱨᱮ ᱫᱚᱦᱚ ᱢᱮᱱᱟᱜᱼᱟ ᱦᱟᱢᱟᱞ ᱡᱷᱚᱞᱟ᱾ ᱨᱟᱜ ᱨᱟᱜ ᱛᱮ ᱟᱺᱰᱤᱨ ᱠᱩᱸᱰᱤᱨᱚᱜ ᱠᱟᱱᱟᱭ᱾ ᱫᱤᱠᱩ ᱠᱚᱠᱚ ᱠᱚᱭᱚᱜ ᱟᱭ ᱠᱟᱱᱟ᱾ ᱯᱷᱟᱱᱴᱩᱥ ᱠᱚᱲᱟ ᱠᱚ ᱤᱥᱤᱲ ᱟᱛᱮ ᱞᱟᱸᱫᱟ ᱠᱟᱛᱮ ᱦᱟᱱᱟ ᱱᱟᱣᱟ ᱪᱮᱫ ᱠᱚᱪᱚ ᱞᱟᱹᱭ ᱞᱟᱹᱭ ᱛᱮ ᱡᱟᱛᱨᱟ ᱴᱟᱺᱰᱤ ᱥᱮᱫ ᱠᱚ ᱢᱚᱦᱰᱟ ᱪᱟᱞᱟᱜ ᱠᱟᱱᱟ᱾ ᱠᱚᱭᱚᱜ ᱴᱷᱤᱠᱟᱹ ᱠᱮᱫᱮᱭᱟᱭ᱾ ᱢᱮᱫ ᱢᱩᱠᱷᱟᱹᱱ ᱧᱮᱞ ᱛᱮᱜᱮ ᱟᱭ ᱩᱢᱟᱹᱱ ᱠᱮᱫᱟᱭ, ᱱᱩᱭ ᱫᱚ ᱯᱟᱹᱴᱷᱩᱣᱟᱹ ᱠᱩᱲᱤ ᱜᱤᱫᱽᱨᱟᱹ ᱠᱟᱱᱟᱭ᱾ ᱥᱮᱱ ᱥᱩᱨ ᱠᱟᱛᱮᱭ ᱠᱩᱞᱤ ᱠᱮᱫᱮᱭᱟ, "ᱢᱟᱹᱭ, ᱢᱟᱹᱭ, ᱪᱮᱫᱟᱜ ᱮᱢ ᱨᱟᱜ ᱮᱫᱟ?" ᱨᱟᱜ ᱨᱟᱜ ᱛᱮᱭ ᱞᱟᱹᱭ ᱠᱮᱫᱟ, ᱟᱞᱮ ᱫᱚ ᱵᱟᱥ ᱜᱟᱹᱰᱤ ᱨᱤᱡᱟᱹᱵᱷ ᱠᱟᱛᱮ ᱯᱚᱨᱚᱵᱽ ᱧᱮᱞ ᱞᱮ ᱦᱮᱡ ᱞᱮᱱᱟ᱾ ᱤᱧ ᱫᱚ ᱯᱚᱛᱚᱵ ᱫᱚᱠᱟᱱ ᱨᱮ ᱯᱚᱛᱚᱵ ᱦᱟᱛᱟᱣ ᱛᱮᱜᱤᱧ ᱵᱤᱞᱚᱢ ᱮᱱᱟ᱾ ᱪᱟᱞᱟᱣ ᱠᱟᱛᱮᱧ ᱧᱮᱞᱟ, ᱵᱟᱥ ᱫᱚᱠᱚ ᱳᱸᱰᱳᱠ ᱤᱫᱤ ᱟᱠᱟᱫᱟ᱾ ᱯᱮᱲᱟ ᱢᱟᱹᱭ, ᱯᱮᱲᱟ ᱢᱟᱹᱭ, ᱟᱞᱚᱢ ᱨᱟᱜᱟ, ᱤᱧ ᱤᱫᱤ ᱦᱚᱴᱚ ᱠᱟᱹᱢᱟᱹᱧ᱾ ᱢᱟᱹᱭ ᱜᱤᱫᱽᱨᱟᱹ ᱫᱮᱡᱚᱜ ᱵᱟᱭ ᱨᱮᱵᱮᱱ ᱠᱟᱱ ᱛᱟᱦᱮᱸᱫ᱾ ᱠᱟᱹᱸᱫᱩᱝ ᱢᱟᱹᱫᱩᱝ ᱠᱟᱛᱮ ᱨᱟᱜ ᱜᱮ ᱞᱟᱦᱟᱜ ᱠᱟᱱ ᱛᱟᱭ ᱛᱟᱦᱮᱸᱫ᱾ ᱢᱮᱛᱟᱫᱮᱭᱟᱭ, ᱯᱮᱲᱟ ᱢᱟᱹᱭ, ᱯᱟᱹᱛᱭᱟᱹᱣ ᱠᱟᱛᱮ ᱵᱟᱝ ᱵᱚᱛᱚᱨ ᱠᱟᱛᱮᱢ ᱫᱮᱡ ᱞᱮᱱᱠᱷᱟᱱ ᱟᱢᱟᱜ ᱜᱮ ᱱᱟᱯᱟᱭ ᱦᱩᱭᱩᱜ ᱛᱟᱢᱟ᱾ ᱪᱮᱫᱟᱜ ᱥᱮ ᱪᱟᱸᱫᱚ ᱵᱚᱸᱜᱟ ᱫᱚ ᱟᱢ ᱥᱚᱦᱚᱫ ᱢᱮ ᱞᱟᱹᱜᱤᱫ ᱜᱮᱭ ᱠᱩᱞ ᱟᱠᱟᱫᱤᱧᱟᱹᱭ᱾ ᱢᱟᱹᱭ ᱜᱤᱫᱽᱨᱟᱹ ᱜᱟᱹᱰᱤ ᱨᱮ ᱫᱮᱡ ᱮᱱᱟᱭ᱾ ᱢᱤᱫ ᱜᱷᱟᱹᱲᱤ ᱛᱟᱭᱚᱢ, ᱢᱟᱹᱭ, ᱢᱟᱹᱭ, ᱟᱢᱟᱜ ᱧᱩᱛᱩᱢ? ᱟᱹᱢᱟᱹᱞᱤ᱾ ᱚᱲᱟᱜ ᱫᱚ? ᱡᱟᱦᱮᱨᱰᱤ᱾ ᱢᱟᱹᱭ, ᱚᱠᱚᱭ ᱚᱱᱚᱞᱤᱭᱟᱹ ᱠᱚᱣᱟᱜ ᱯᱚᱛᱚᱵ ᱮᱢ ᱦᱟᱛᱟᱣ ᱟᱠᱟᱫᱟ? ᱢᱟᱨᱥᱟᱞ ᱦᱮᱢᱵᱽᱨᱚᱢ, ᱥᱟᱹᱨᱤ ᱫᱷᱚᱨᱚᱢ ᱦᱟᱸᱥᱫᱟ, ᱡᱚᱫᱩᱢᱩᱱᱤ ᱵᱮᱥᱨᱟ, ᱟᱫᱤᱛᱛᱚ ᱢᱟᱱᱰᱤ᱾ ᱱᱩᱠᱩᱣᱟᱜ ᱚᱞ ᱠᱚᱜᱤᱧ ᱠᱩᱥᱤᱭᱟᱜ ᱛᱮ ᱩᱱᱠᱩᱣᱟᱜ ᱯᱚᱛᱚᱵ ᱠᱚᱜᱤᱧ ᱦᱟᱛᱟᱣ ᱟᱠᱟᱫᱟ᱾ ᱥᱟᱡ ᱥᱩᱡ ᱦᱚᱨ ᱜᱟᱡᱟᱲ ᱛᱟᱞᱟᱛᱮ, ᱵᱤᱨ ᱛᱟᱞᱟᱛᱮ ᱜᱟᱹᱰᱤᱭ ᱫᱟᱹᱲ ᱟᱠᱟᱫᱟ᱾ ᱟᱹᱢᱟᱹᱞᱤᱭᱟᱜ ᱦᱚᱲᱢᱚ ᱨᱮ ᱪᱩᱢᱩᱞ ᱵᱚᱛᱚᱨ᱾ ᱵᱟᱭ ᱵᱟᱲᱟᱭᱟ ᱛᱮᱦᱮᱧ ᱟᱭᱟᱜ ᱢᱚᱞᱚᱝ ᱨᱮ ᱪᱮᱫ ᱚᱞ ᱢᱮᱱᱟᱜᱼᱟ᱾ ᱩᱭᱦᱟᱹᱨ ᱮᱫᱟᱭ, ᱩᱭᱦᱟᱹᱨ ᱮᱫᱟᱭ, ᱪᱮᱫᱟᱜ ᱪᱚ ᱱᱩᱭᱟᱜ ᱜᱟᱹᱰᱤ ᱨᱤᱧ ᱫᱮᱡ ᱮᱱᱟ᱾ ᱡᱟᱛᱨᱟ ᱴᱟᱺᱰᱤ ᱨᱤᱧ ᱛᱟᱦᱮᱸ ᱞᱮᱱ ᱠᱷᱟᱱ ᱡᱟᱹᱱᱤᱡ ᱵᱩᱜᱤ ᱠᱚᱜᱼᱟ᱾ ᱢᱤᱞᱚᱱᱮ ᱞᱟᱹᱭ ᱠᱮᱫᱟ, ᱢᱟᱹᱭ, ᱟᱨ ᱛᱤᱢᱤᱱ ᱥᱟᱺᱜᱤᱧ? ᱥᱮᱴᱮᱨ ᱟᱹᱜᱩ ᱜᱚᱫ ᱟᱠᱟᱫᱟᱞᱟᱝ᱾ ᱥᱮᱴᱮᱨ ᱦᱤᱡᱩᱜ ᱠᱟᱱ ᱠᱷᱟᱹᱛᱤᱨ ᱢᱤᱞᱚᱱ ᱥᱟᱭᱤᱰ ᱨᱮ ᱟᱪᱠᱟ ᱜᱟᱹᱰᱤᱭ ᱛᱤᱸᱜᱩ ᱠᱮᱫᱟ᱾ ᱜᱟᱹᱰᱤ ᱠᱷᱚᱱᱮ ᱟᱬᱜᱚᱭᱮᱱᱟ᱾ ᱥᱟᱦᱟ ᱧᱚᱜ ᱨᱮᱭ ᱪᱟᱞᱟᱣ ᱮᱱᱟ ᱫᱟᱜ ᱯᱟᱞᱴᱟᱣ᱾ ᱢᱳᱵᱟᱭᱤᱞ ᱛᱮ ᱚᱠᱚᱭ ᱥᱟᱶ ᱪᱚᱭ ᱨᱚᱯᱚᱲ ᱮᱱᱟ᱾ ᱟᱹᱢᱟᱹᱞᱤᱭᱟᱜ ᱠᱚᱲᱟᱢ ᱫᱷᱟᱲᱟᱭ ᱫᱷᱟᱲᱟᱭᱚᱜ ᱠᱟᱱᱟ᱾ ᱛᱮᱦᱮᱧ ᱫᱚ ᱪᱮᱫ ᱪᱚ ᱪᱮᱫ ᱦᱩᱭᱩᱜ? ᱱᱩᱭ ᱦᱚᱲ ᱫᱚ ᱱᱤᱛᱚᱜ ᱫᱚ ᱪᱮᱫ ᱪᱚᱭ ᱪᱤᱠᱟᱹᱭᱟ? ᱵᱳᱛᱚᱞ ᱫᱟᱜ ᱮ ᱧᱩᱭᱮᱫᱟ ᱟᱨ ᱢᱚᱱᱮ ᱢᱚᱱᱮ ᱛᱮᱭ ᱢᱮᱱ ᱡᱚᱝ ᱠᱟᱱᱟ, ᱵᱟᱝᱠᱷᱟᱱ ᱜᱟᱹᱰᱤ ᱠᱷᱚᱱ ᱫᱚᱱ ᱠᱟᱛᱮᱧ ᱫᱟᱹᱲᱟ᱾ ᱢᱤᱞᱚᱱ ᱯᱩᱸᱜᱤ ᱧᱩ ᱵᱷᱟᱜᱟᱣ ᱠᱟᱛᱮ ᱜᱟᱹᱰᱤ ᱨᱮᱭ ᱫᱮᱡ ᱮᱱᱟ᱾ ᱜᱟᱹᱰᱤ ᱨᱮ ᱫᱮᱡ ᱠᱟᱛᱮ ᱢᱤᱞᱚᱱᱮ ᱞᱟᱹᱭ ᱠᱮᱫᱟ, ᱟᱹᱢᱟᱹᱞᱤ ᱢᱟᱹᱭ, ᱟᱢᱟᱜ ᱯᱷᱳᱱ ᱱᱟᱢᱵᱟᱨ ᱞᱟᱹᱭ ᱢᱮᱥᱮ᱾ ᱞᱟᱹᱭ ᱟᱫᱮᱭᱟᱭ᱾ ᱵᱟᱹᱭ ᱵᱟᱹᱭ ᱛᱮ ᱛᱟᱞᱟ ᱧᱤᱫᱟᱹ ᱡᱟᱦᱮᱨ ᱰᱤ ᱠᱤᱱ ᱛᱤᱭᱳᱜ ᱠᱮᱫᱟ᱾ ᱟᱹᱢᱟᱹᱞᱤ ᱛᱟᱠᱚᱣᱟᱜ ᱪᱷᱟᱴᱠᱟ ᱨᱮ ᱫᱚᱢᱮ ᱠᱚ ᱠᱷᱟᱹᱯᱟᱹᱨᱤᱜ ᱠᱟᱱᱟ᱾ ᱟᱹᱢᱟᱹᱞᱤ ᱟᱡ ᱟᱭᱳ ᱟᱡ ᱵᱟᱵᱟ ᱜᱟᱨᱡᱟᱣ ᱟᱛᱮ ᱠᱤᱱ ᱮᱜᱮᱨ ᱨᱳᱦᱮᱫ ᱮᱫᱟ, ᱠᱩᱲᱤ ᱜᱤᱫᱽᱨᱟᱹ ᱱᱤᱛ ᱜᱮ ᱧᱟᱢ ᱟᱹᱜᱩᱭᱮ ᱛᱟᱹᱞᱤᱧ ᱯᱮ᱾ ᱩᱱᱤ ᱵᱟᱹᱜᱤ ᱠᱟᱛᱮ ᱪᱤᱠᱟᱹᱛᱮ ᱜᱟᱹᱰᱤ ᱯᱮ ᱞᱟᱜᱟ ᱟᱹᱜᱩ ᱠᱮᱫᱟ? ᱟᱯᱮ ᱫᱚ ᱡᱷᱚᱛᱚ ᱢᱟᱛᱟᱞ, ᱢᱟᱛᱟᱞᱚᱜ ᱞᱟᱹᱜᱤᱫ ᱜᱮ ᱜᱟᱹᱰᱤ ᱛᱮ ᱪᱚᱜᱟ ᱠᱟᱛᱮ ᱯᱚᱨᱚᱵᱽ ᱧᱮᱧᱮᱞ ᱫᱚᱯᱮ ᱛᱩᱞ ᱪᱟᱞᱟᱣ ᱟᱠᱟᱱᱟ᱾ ᱟᱨᱦᱚᱸ ᱮᱢᱟᱱ ᱮᱢᱟᱱ᱾ ᱪᱷᱟᱴᱠᱟ ᱨᱮ ᱜᱟᱹᱰᱤ ᱛᱤᱸᱜᱩᱭᱮᱱᱟ᱾ ᱢᱤᱞᱚᱱ ᱜᱟᱹᱰᱤ ᱯᱟᱹᱪᱷᱞᱟᱹ ᱠᱟᱛᱮ ᱟᱹᱢᱟᱹᱞᱤ ᱢᱮᱱ ᱦᱚᱴᱚ ᱟᱫᱮᱭᱟ, ᱟᱹᱢᱟᱹᱞᱤ ᱢᱟᱹᱭ, ᱢᱟ, ᱪᱟᱞᱟᱜ ᱠᱟᱹᱱᱟᱹᱧ᱾ ᱟᱹᱰᱤ ᱧᱤᱫᱟᱹ ᱠᱟᱱᱟ, ᱵᱤᱞᱚᱢᱚᱜ ᱟᱹᱧ᱾ ᱢᱮᱱ ᱠᱟᱛᱮ ᱜᱟᱹᱰᱤ ᱞᱟᱜᱟ ᱠᱮᱫᱟᱭ᱾ ᱟᱹᱢᱟᱹᱞᱤ ᱫᱟᱹᱲ ᱤᱫᱤ ᱠᱟᱛᱮ ᱯᱮᱲᱟ ᱫᱟᱫᱟ ᱢᱮᱱᱛᱮ ᱦᱚᱦᱚ ᱞᱮᱫ ᱜᱮᱭᱟᱭ᱾ ᱢᱮᱱᱠᱷᱟᱱ ᱜᱟᱹᱰᱤ ᱫᱚ ᱫᱷᱩᱲᱤ ᱰᱤᱜᱽᱞᱟᱹᱣ ᱠᱟᱛᱮ ᱵᱟᱹᱭ ᱵᱟᱹᱭ ᱛᱮ ᱫᱟᱱᱟᱝ ᱮᱱᱟ᱾ ᱥᱟᱱᱟᱢ ᱠᱚᱜᱮ ᱦᱟᱦᱟᱲᱟᱜ ᱠᱟᱛᱮ ᱠᱚ ᱠᱩᱞᱤ ᱠᱮᱫᱮᱭᱟ, ᱩᱱᱤ ᱫᱚ ᱚᱠᱚᱭ ᱠᱟᱱᱟᱭ? ᱵᱟᱹᱧ ᱵᱟᱲᱟᱭᱟ ᱢᱮᱱ ᱠᱟᱛᱮ ᱚᱲᱟᱜ ᱛᱮᱭ ᱵᱚᱞᱚᱭᱮᱱᱟ᱾ ᱟᱛᱳ ᱦᱚᱲ ᱠᱚ ᱜᱟᱦᱟᱲ ᱜᱩᱦᱩᱲ ᱪᱮᱫ ᱠᱚᱪᱚ ᱜᱟᱞᱢᱟᱨᱟᱣ ᱠᱟᱛᱮ ᱠᱚ ᱡᱮ ᱡᱟᱨ ᱮᱱᱟ᱾ ᱩᱱᱫᱚ ᱧᱤᱫᱟᱹ 3 ᱴᱟᱲᱟᱝ ᱚᱠᱛᱚ ᱟᱹᱢᱟᱹᱞᱤᱭᱟᱜ ᱢᱳᱵᱟᱭᱤᱞ ᱥᱟᱰᱮᱭᱮᱱᱟ᱾ ᱦᱟᱱᱟ ᱥᱟᱦᱟ ᱠᱷᱚᱱ ᱨᱚᱲ ᱟᱸᱡᱚᱢᱮᱱᱟ, ᱟᱹᱢᱟᱹᱞᱤ, ᱱᱚᱜᱼᱚᱭ ᱱᱤᱛ ᱜᱮ ᱚᱲᱟᱜ ᱤᱧ ᱛᱤᱭᱳᱜ ᱠᱮᱫᱟ᱾ ᱟᱢ ᱚᱲᱟᱜ ᱤᱧ ᱤᱫᱤ ᱥᱮᱴᱮᱨ ᱦᱚᱴᱚ ᱫᱟᱲᱮᱭᱟᱜ ᱢᱮ ᱠᱷᱟᱹᱛᱤᱨ ᱛᱮᱦᱮᱧ ᱫᱚ ᱨᱟᱣᱟᱞᱤᱧ ᱟᱴᱠᱟᱨ ᱠᱮᱫᱟ᱾ ᱢᱮᱱ ᱠᱟᱛᱮ ᱜᱮ ᱢᱤᱞᱚᱱ ᱯᱷᱳᱱ ᱮ ᱫᱚᱦᱚ ᱠᱮᱫᱟ᱾ ᱟᱹᱢᱟᱹᱞᱤ ᱦᱮᱞᱳ ᱦᱮᱞᱳ ᱠᱟᱛᱮ ᱢᱳᱵᱟᱭᱤᱞ ᱥᱟᱵ ᱠᱟᱛᱮ ᱠᱚᱭᱚᱜ ᱵᱟᱲᱟ ᱟᱜ ᱠᱟᱱᱟ᱾ ᱯᱷᱳᱱ ᱨᱩᱣᱟᱹᱲ ᱠᱮᱫᱟᱭ, ᱢᱮᱱᱠᱷᱟᱱ ᱦᱟᱱᱟ ᱥᱟᱦᱟ ᱠᱷᱚᱱ ᱟᱸᱡᱚᱢᱮᱱᱟ, "ᱟᱣᱩᱴ ᱚᱯᱷ ᱨᱤᱪ᱾" ᱟᱹᱢᱟᱹᱞᱤ ᱠᱚᱞᱮᱡᱽ ᱮ ᱯᱟᱥ ᱠᱮᱫᱟ᱾ ᱚᱠᱛᱮ ᱚᱠᱛᱮ ᱢᱤᱞᱚᱱ ᱟᱹᱢᱟᱹᱞᱤᱭᱟᱜ ᱚᱞᱚᱜ ᱡᱤᱭᱚᱱ ᱨᱮᱱᱟᱜ ᱠᱟᱛᱷᱟ ᱠᱚᱭ ᱠᱩᱞᱤᱭᱮᱭᱟ, ᱢᱮᱱᱠᱷᱟᱱ ᱩᱯᱨᱩᱢ ᱫᱚ ᱵᱟᱭ ᱞᱟᱹᱭ ᱟᱭᱟ᱾ ᱠᱷᱚᱵᱚᱨ ᱠᱟᱜᱚᱡᱽ ᱨᱮ, ᱨᱮᱰᱤᱭᱳ ᱨᱮ, ᱴᱤᱵᱷᱤ ᱨᱮ ᱜᱚᱴᱟ ᱜᱮ ᱰᱟᱢ ᱰᱟᱦᱮ ᱪᱟᱵᱟᱭᱮᱱᱟ᱾ ᱟᱞᱚᱢ ᱯᱤᱪᱷᱟᱹᱧᱟ ᱠᱷᱮᱨᱣᱟᱞ ᱚᱱᱚᱬᱦᱮ ᱯᱚᱛᱚᱵ ᱠᱷᱟᱹᱛᱤᱨ ᱢᱤᱞᱚᱱ ᱢᱟᱱᱰᱤ ᱫᱚ ᱱᱳᱵᱮᱞ ᱥᱤᱨᱯᱟᱹᱭ ᱧᱟᱢ ᱮᱫᱟ᱾ ᱤᱥᱠᱩᱞ ᱨᱮ, ᱠᱚᱞᱮᱡᱽ ᱨᱮ, ᱵᱤᱨᱫᱟᱹᱜᱟᱲ ᱨᱮ, ᱟᱛᱳ ᱨᱮ, ᱫᱤᱥᱚᱢ ᱨᱮ, ᱥᱚᱦᱚᱨ ᱨᱮ, ᱵᱟᱡᱟᱨ ᱨᱮ, ᱜᱚᱴᱟ ᱪᱟ ᱯᱟᱴᱟᱣ ᱪᱟᱵᱟᱭᱮᱱᱟ᱾ ᱢᱤᱞᱚᱱ ᱥᱟᱶ ᱧᱟᱯᱟᱢᱚᱜ ᱞᱟᱹᱜᱤᱫ ᱫᱤᱱᱟᱹᱢ ᱜᱮ ᱦᱩᱫᱟᱹ ᱦᱩᱫᱟᱹ ᱦᱚᱲ ᱠᱚ ᱦᱮᱡ ᱥᱮᱴᱮᱨᱚᱜ ᱠᱟᱱᱟ᱾ ᱟᱹᱢᱟᱹᱞᱤ ᱢᱚᱱᱮ ᱢᱚᱱᱮ ᱛᱮᱭ ᱩᱭᱦᱟᱹᱨ ᱞᱮᱫ ᱜᱮᱭᱟ, ᱜᱟᱛᱮ ᱠᱩᱲᱤ ᱠᱚ ᱥᱟᱶᱛᱮ ᱥᱤᱨᱯᱟᱹ ᱟᱢᱮᱴᱤᱭᱟᱹ ᱚᱱᱚᱞᱤᱭᱟᱹ ᱥᱟᱶ ᱠᱚ ᱧᱮᱯᱮᱞ ᱦᱤᱡᱩᱜᱼᱟ᱾ ᱵᱟᱠᱚ ᱪᱟᱞᱟᱣ ᱫᱟᱲᱮ ᱠᱟᱣᱫᱟ᱾ ᱪᱮᱫᱟᱜ ᱥᱮ ᱟᱹᱢᱟᱹᱞᱤᱭᱟᱜ ᱵᱟᱯᱞᱟ ᱫᱤᱱ ᱥᱮᱴᱮᱨ ᱩᱛᱟᱹᱨ ᱟᱠᱟᱱᱟ᱾ ᱜᱟᱯᱟ ᱵᱟᱫ ᱢᱮᱭᱟᱝ ᱡᱟᱶᱟᱭᱮ ᱥᱮᱴᱮᱨᱚᱜᱼᱟ᱾ ᱢᱤᱞᱚᱱ ᱟᱹᱢᱟᱹᱞᱤᱭᱟᱜ ᱯᱷᱳᱱᱮ ᱧᱟᱢ ᱠᱮᱫᱟ᱾ ᱯᱮᱲᱟ ᱫᱟᱫᱟ, ᱵᱟᱹᱧ ᱵᱟᱲᱟᱭᱟ ᱟᱢ ᱫᱚ ᱵᱚᱸᱜᱟ ᱥᱮ ᱵᱩᱨᱩ ᱠᱟᱱᱟᱢ᱾ ᱮᱱ ᱦᱤᱞᱳᱜ ᱛᱟᱞᱟ ᱧᱤᱫᱟᱹᱢ ᱟᱹᱜᱩ ᱦᱚᱴᱚ ᱠᱟᱹᱫᱤᱧᱟ᱾ ᱟᱢᱟᱜ ᱩᱯᱨᱩᱢ ᱫᱚ ᱪᱮᱫᱟᱜ ᱵᱟᱢ ᱮᱢ ᱦᱚᱴᱚ ᱟᱹᱫᱤᱧᱟ? ᱤᱧᱟᱹᱜ ᱵᱟᱯᱞᱟ ᱦᱩᱭᱩᱜ ᱠᱟᱱᱟ ᱜᱟᱯᱟ ᱵᱟᱫ ᱢᱮᱭᱟᱝ᱾ ᱤᱧᱟᱹᱜ ᱵᱟᱯᱞᱟ ᱨᱮ ᱵᱟᱢ ᱥᱮᱴᱮᱨ ᱞᱮᱱᱠᱷᱟᱱ ᱱᱚᱣᱟ ᱡᱤᱣᱤ ᱜᱮ ᱵᱟᱹᱧ ᱫᱚᱦᱚᱭᱟ᱾ ᱦᱮᱸᱡᱚᱜ ᱵᱮᱸᱡᱚᱜ ᱨᱟᱜ ᱨᱟᱜ ᱛᱮ ᱟᱹᱢᱟᱹᱞᱤ ᱫᱟᱹᱣᱲᱟᱹ ᱨᱮᱭ ᱫᱮᱡ ᱮᱱᱟ᱾ ᱟᱹᱢᱟᱹᱞᱤ ᱪᱮᱫᱟᱜ ᱮ ᱨᱟᱜ ᱮᱫᱟ, ᱪᱤᱞᱤ ᱦᱚᱸ ᱵᱟᱝ ᱠᱚ ᱟᱭ ᱩᱢᱟᱹᱱ ᱫᱟᱲᱮᱭᱟᱜ ᱠᱟᱱᱟ᱾ ᱟᱹᱢᱟᱹᱞᱤᱭᱟᱜ ᱯᱩᱲᱤᱭᱟᱹ ᱦᱚᱨᱟᱥᱤ ᱨᱮ ᱡᱟᱶᱟᱭ ᱠᱚᱲᱟ ᱥᱤᱸᱫᱩᱨ ᱴᱤᱰᱟᱹᱜ ᱟᱨ ᱞᱮᱸᱜᱟ ᱛᱤ ᱨᱮ ᱢᱮᱲᱦᱮᱫ ᱥᱟᱠᱚᱢ ᱦᱚᱨᱚᱜ ᱠᱟᱛᱮ ᱟᱹᱢᱟᱹᱞᱤᱭᱟᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱨᱮᱱᱟᱜ ᱟᱺᱜᱤᱵᱷᱟᱨ ᱮ ᱜᱚᱜ ᱠᱮᱫᱟ᱾ ᱟᱹᱢᱟᱹᱞᱤ ᱚᱠᱚᱭ ᱥᱟᱶ ᱪᱮᱫ ᱦᱚᱸ ᱵᱟᱭ ᱨᱚᱲ ᱠᱟᱱᱟ, ᱪᱮᱫ ᱦᱚᱸ ᱵᱟᱭ ᱡᱚᱢ ᱮᱫᱟ᱾ ᱠᱚᱲᱟᱢ ᱪᱮᱛᱟᱱ ᱛᱮ ᱠᱷᱟᱹᱞᱤ ᱦᱤᱰᱤᱨ ᱦᱤᱰᱤᱨ ᱢᱮᱫ ᱫᱟᱜ ᱡᱚᱨᱚᱜ ᱠᱟᱱ ᱛᱟᱭᱟ᱾ ᱱᱟᱣᱟ ᱡᱟᱶᱟᱭ ᱵᱷᱟᱹᱵᱤᱛ ᱨᱮᱭ ᱯᱟᱲᱟᱣ ᱟᱠᱟᱱᱟ᱾ ᱪᱮᱫ ᱨᱮ ᱪᱮᱫ ᱪᱤᱠᱟᱹᱭᱮᱱᱟ? ᱟᱹᱢᱟᱹᱞᱤ ᱩᱭᱦᱟᱹᱨ ᱩᱨᱤᱡ ᱟᱱᱟ᱾ ᱩᱱᱤ ᱦᱚᱲ ᱵᱤᱫᱟᱹᱭᱚᱜ ᱢᱟᱲᱟᱝ ᱨᱮ ᱡᱩᱫᱤ ᱵᱟᱭ ᱥᱮᱴᱮᱨᱚᱜᱼᱟ, ᱛᱚᱵᱮ ᱠᱷᱟᱱ ᱱᱚᱣᱟ ᱫᱷᱩᱲᱤ ᱫᱷᱟᱹᱨᱛᱤ ᱨᱮᱫᱚ ᱟᱫᱚ ᱵᱟᱭ ᱛᱟᱦᱮᱱᱟ᱾ ᱛᱟᱨᱟᱥᱤᱧ ᱫᱚᱝ ᱮᱱᱮᱡ ᱟᱠᱷᱲᱟ ᱫᱚᱢᱮ ᱡᱟᱸᱠ ᱟᱠᱟᱱᱟ᱾ ᱟᱪᱠᱟ ᱯᱮᱭᱟ ᱯᱚᱱᱭᱟ ᱯᱳᱸᱰ ᱜᱟᱹᱰᱤ ᱟᱹᱢᱟᱹᱞᱤ ᱛᱟᱠᱚᱣᱟᱜ ᱪᱷᱟᱴᱠᱟ ᱨᱮ ᱛᱤᱸᱜᱩᱭᱮᱱᱟ᱾ ᱢᱤᱞᱚᱱ ᱜᱟᱹᱰᱤ ᱠᱷᱚᱱᱮ ᱟᱬᱜᱚᱭᱮᱱᱟ᱾ ᱨᱤᱯᱳᱨᱴᱟᱨ ᱠᱚ ᱩᱛᱟᱹᱦᱩᱞᱤ ᱪᱷᱚᱵᱤ ᱠᱚ ᱛᱩᱞᱟᱹᱣ ᱮᱫᱟ᱾ ᱫᱚᱝ ᱮᱱᱮᱡ ᱦᱟᱹᱯᱤᱫ ᱮᱱᱟ᱾ ᱟᱹᱢᱟᱹᱞᱤ ᱠᱷᱚᱵᱚᱨᱮ ᱧᱟᱢ ᱠᱮᱫᱟ, ᱚᱠᱚᱭ ᱛᱟᱹᱱᱤᱡ ᱪᱚᱭ ᱦᱮᱡ ᱟᱠᱟᱱᱟ᱾ ᱥᱤᱸᱫᱩᱨ ᱞᱩᱜᱽᱲᱤ ᱛᱮᱜᱮ ᱫᱟᱹᱲ ᱚᱰᱚᱠ ᱮᱱᱟ᱾ ᱢᱤᱞᱚᱱ ᱛᱤᱨᱮ ᱵᱟᱦᱟ ᱛᱷᱩᱯᱱᱟᱹ ᱟᱨ ᱟᱹᱢᱟᱹᱞᱤ ᱥᱟᱡᱟᱣ ᱞᱟᱹᱜᱤᱫ ᱥᱟᱢᱟᱱᱚᱢ ᱥᱟᱯᱟᱵ ᱠᱚ ᱟᱛᱮ ᱞᱟᱦᱟ ᱪᱟᱞᱟᱜ ᱠᱟᱱᱟᱭ᱾ ᱨᱟᱹᱜᱟᱹᱣ ᱨᱟᱹᱜᱟᱹᱣ ᱟᱸᱡᱚᱢᱚᱜ ᱠᱟᱱᱟ, ᱮᱭᱟ, ᱮᱭᱟ, ᱱᱩᱭ ᱚᱱᱚᱞᱤᱭᱟᱹ ᱜᱮ ᱱᱳᱵᱮᱞ ᱥᱤᱨᱯᱟᱹᱭ ᱧᱟᱢ ᱟᱠᱟᱫᱟ᱾ ᱟᱹᱢᱟᱹᱞᱤ ᱫᱟᱹᱲ ᱚᱰᱚᱠ ᱠᱟᱛᱮ ᱢᱤᱞᱚᱱᱟᱜ ᱡᱟᱸᱜᱟ ᱨᱮ ᱥᱟᱵ ᱠᱟᱛᱮ ᱟᱹᱰᱤ ᱜᱷᱟᱹᱲᱤᱭ ᱨᱟᱜ ᱠᱮᱫᱟ᱾ ᱢᱤᱞᱚᱱ ᱟᱹᱢᱟᱹᱞᱤᱭ ᱥᱟᱵ ᱵᱮᱨᱮᱫ ᱠᱮᱫᱮᱭᱟ᱾ ᱩᱱᱛᱮ ᱫᱚ ᱡᱟᱶᱟᱭ ᱠᱚᱲᱟ ᱦᱚᱸ ᱟᱹᱢᱟᱹᱞᱤ ᱥᱩᱨ ᱨᱮ ᱵᱷᱟᱹᱲᱩᱢ ᱵᱷᱟᱜ ᱠᱟᱛᱮ ᱛᱤᱸᱜᱩ ᱛᱷᱤᱨ ᱟᱠᱟᱱᱟ᱾ ᱢᱤᱞᱚᱱ ᱟᱹᱢᱟᱹᱞᱤᱭᱟᱜ ᱛᱤᱨᱮ ᱵᱟᱦᱟ ᱛᱷᱩᱯᱱᱟᱹᱜ ᱮ ᱪᱟᱞ ᱟᱫᱮᱭᱟ᱾ ᱦᱚᱴᱚᱜ ᱨᱮ ᱟᱹᱰᱤ ᱜᱚᱱᱚᱝᱟᱱ ᱥᱟᱢᱟᱱᱚᱢ ᱦᱟᱨ ᱮ ᱦᱚᱨᱚᱜ ᱟᱫᱮᱭᱟ᱾ ᱛᱤᱨᱮ ᱥᱟᱢᱟᱱᱚᱢ ᱪᱩᱲᱤ, ᱞᱩᱛᱩᱨ ᱨᱮ ᱥᱟᱢᱟᱱᱚᱢ ᱯᱷᱤᱨᱯᱷᱤᱨᱤ᱾ ᱚᱱᱟ ᱛᱟᱭᱚᱢ ᱟᱞᱚᱢ ᱯᱤᱪᱷᱟᱹᱧᱟ ᱠᱷᱮᱨᱣᱟᱞ ᱚᱱᱚᱬᱦᱮ ᱯᱚᱛᱚᱵ ᱮ ᱪᱟᱞ ᱟᱫᱮᱭᱟ᱾ ᱨᱤᱯᱳᱨᱴᱟᱨ ᱠᱚ ᱪᱷᱚᱵᱤ ᱛᱩᱞᱟᱹᱣ ᱛᱩᱞᱟᱹᱣ ᱛᱮᱠᱚ ᱠᱟᱹᱨᱤᱜᱷᱟᱢ ᱪᱟᱵᱟᱭᱮᱱᱟ᱾ ᱢᱤᱞᱚᱱ ᱡᱟᱶᱟᱭ ᱠᱚᱲᱟ ᱫᱩᱞᱟᱹᱲ ᱟᱲᱟᱝ ᱛᱮᱭ ᱢᱮᱛᱟᱭ ᱠᱟᱱᱟ, ᱡᱟᱶᱟᱭ, ᱡᱟᱶᱟᱭ ᱫᱩᱞᱟᱹᱲ ᱢᱮᱥᱮᱨᱟ ᱥᱩᱠ ᱛᱮ ᱫᱚᱦᱚ ᱠᱟᱭ ᱛᱟᱞᱮ ᱢᱮ᱾ ᱟᱨ ᱦᱮᱸ, ᱟᱹᱢᱟᱹᱞᱤ ᱢᱟᱹᱭ, ᱱᱩᱱᱫᱤᱱ ᱤᱧᱟᱹᱜ ᱩᱯᱨᱩᱢ ᱵᱟᱹᱧ ᱵᱟᱲᱟᱭ ᱦᱚᱪᱚ ᱟᱠᱟᱫ ᱢᱮᱭᱟ᱾ ᱤᱧ ᱫᱚ ᱱᱳᱵᱮᱞ ᱥᱤᱨᱯᱟᱹ ᱟᱢᱮᱴᱤᱡ ᱢᱤᱞᱚᱱ ᱢᱟᱱᱰᱤ, ᱢᱤᱞᱚᱱ ᱢᱟᱱᱰᱤ, ᱢᱤᱞᱚᱱ ᱢᱟᱱᱰᱤ᱾